ᱥᱚᱠ ᱠᱟᱱ ᱛᱟᱠᱚᱣᱟ᱾ ᱥᱚᱠ ᱠᱟᱱ ᱛᱟᱠᱚᱣᱟ᱾ ᱛᱚ ᱜᱟᱭᱤᱥ, ᱱᱚᱝᱠᱟ ᱧᱮᱞᱮᱫ ᱞᱤᱧᱟ ᱯᱮ, ᱰᱟᱦᱟᱨ ᱞᱤᱧ ᱛᱤᱸᱜᱩ ᱠᱟᱱᱟ ᱟᱨ ᱰᱟᱦᱟᱨ ᱫᱚ ᱟᱹᱰᱤ ᱟᱸᱴ ᱜᱮ ᱵᱟᱹᱲᱤᱡ ᱜᱮᱭᱟ᱾ ᱟᱨ ᱵᱟᱹᱦᱩ ᱫᱚ ᱞᱟᱸᱜᱟ ᱪᱟᱵᱟᱭᱮᱱᱟᱭ᱾ ᱧᱮᱞᱤᱧ ᱠᱟᱱᱟ ᱦᱚᱸᱜᱼᱚ ᱱᱚᱝᱠᱟ, ᱞᱩᱥᱩ ᱯᱩᱸᱰᱩ ᱪᱟᱵᱟᱭᱮᱱᱟᱭ ᱪᱟᱹᱞᱩ ᱪᱟᱹᱞᱩ ᱛᱮ᱾ ᱟᱨ ᱱᱤᱭᱟᱹ ᱨᱮ ᱵᱟᱹᱦᱩ ᱢᱮᱱᱟᱭᱟ᱾ ᱱᱤᱛ ᱜᱮ ᱧᱮᱞᱚᱜᱼᱟ᱾ ᱛᱚ ᱴᱷᱤᱠ ᱜᱮᱭᱟ, ᱡᱚᱢ ᱵᱟᱲᱟ ᱠᱟᱜ ᱞᱮᱜᱮ ᱞᱮ ᱱᱚᱜᱼᱚ ᱱᱚᱝᱠᱟ᱾ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱥᱟᱜ ᱠᱟᱱᱟᱞᱤᱧ ᱟᱹᱰᱤ ᱱᱟᱯᱟᱭ ᱢᱮᱱᱟᱜ ᱯᱮᱭᱟ ᱟᱨ ᱟᱹᱞᱤᱧ ᱦᱚᱸ ᱟᱹᱰᱤ ᱱᱟᱯᱟᱭ ᱢᱮᱱᱟᱜ ᱞᱤᱧᱟ᱾ ᱟᱨ ᱱᱟᱯᱟᱭ ᱢᱮᱱᱟᱜ ᱠᱟᱨᱚᱱ ᱠᱷᱟᱹᱛᱤᱨ ᱛᱮ ᱟᱯᱮ ᱴᱷᱮᱱ ᱛᱮᱦᱮᱧ ᱢᱤᱫᱴᱮᱱ ᱱᱟᱣᱟ ᱵᱞᱚᱜ ᱱᱤᱭᱮ ᱛᱮᱞᱤᱧ ᱦᱮᱡ ᱥᱮᱴᱮᱨ ᱮᱱᱟ᱾ ᱛᱚ ᱛᱮᱦᱮᱧᱟᱜ ᱵᱞᱚᱜ ᱪᱮᱫ ᱠᱟᱱᱟ, ᱚᱱᱟ ᱮᱛᱚᱦᱚᱵ ᱢᱟᱲᱟᱝ ᱨᱮᱧ ᱢᱮᱱᱟ ᱡᱮ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱟᱛᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱟᱢ ᱞᱟᱹᱜᱤᱫ ᱛᱮ᱾ ᱛᱚ ᱴᱷᱤᱠ ᱜᱮᱭᱟ, ᱟᱨ ᱟᱞᱮ ᱫᱚ ᱚᱠᱟ ᱛᱮᱞᱮ ᱢᱚᱰᱷᱟᱣ ᱠᱟᱱᱟ ᱯᱮ ᱧᱮᱞᱮᱫ ᱞᱤᱧᱟ ᱥᱟᱯᱲᱟᱣ ᱥᱟᱯᱲᱤ ᱠᱟᱛᱮ᱾ ᱟᱨ ᱪᱮᱫᱟᱜ ᱥᱮ ᱚᱲᱟᱜ ᱨᱮᱫᱚ ᱵᱟᱝ ᱤᱧ ᱩᱫᱩᱜ ᱫᱟᱲᱮᱭᱟᱜ ᱯᱮᱭᱟ, ᱚᱸᱰᱮ ᱫᱚ ᱢᱟᱱᱮ ᱵᱟᱹᱧ ᱮᱦᱚᱵ ᱫᱟᱲᱮᱭᱟᱫᱟ ᱵᱞᱚᱜ᱾ ᱟᱨ ᱵᱟᱝᱞᱤᱧ ᱥᱟᱯᱲᱟᱜ ᱠᱟᱱᱟ, ᱪᱮᱠᱟᱜ ᱠᱟᱱᱟᱞᱤᱧ ᱚᱱᱟ ᱠᱟᱨᱚᱱ ᱛᱮ᱾ ᱟᱨ ᱱᱤᱛᱚᱜ ᱞᱤᱧ ᱢᱚᱰᱷᱟᱣ ᱠᱟᱱᱟ ᱟᱨ ᱱᱤᱛᱚᱜ ᱜᱮ ᱵᱞᱚᱜ ᱫᱚᱧ ᱮᱛᱚᱦᱚᱵ ᱠᱟᱜ ᱛᱟᱵᱚᱱᱟ᱾ ᱟᱨ ᱱᱩᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱥᱟᱭᱠᱮᱞ ᱪᱟᱹᱞᱩᱭᱮᱫᱟ, ᱤᱧ ᱫᱚᱧ ᱫᱩᱲᱩᱵ ᱠᱟᱱᱟ᱾ ᱟᱨ ᱟᱨᱦᱚᱸ ᱢᱮᱱᱟᱭ ᱢᱤᱫ ᱦᱚᱲ ᱞᱟᱦᱟᱨᱮ, ᱧᱮᱞ ᱧᱟᱢ ᱤᱫᱤ ᱠᱟᱱᱟ ᱯᱮ ᱥᱮ ᱵᱟᱝ? ᱩᱱᱤ ᱞᱟᱦᱟᱨᱮ ᱢᱤᱫ ᱦᱚᱲ ᱢᱮᱱᱟᱭ ᱛᱟᱹᱞᱤᱧᱟ, ᱯᱮ ᱦᱚᱲ ᱞᱮ ᱪᱟᱞᱟᱜ ᱠᱟᱱᱟ᱾ ᱛᱚ ᱟᱞᱮ ᱫᱚ ᱚᱠᱟ ᱛᱮᱞᱮ ᱪᱟᱞᱟᱜ ᱠᱟᱱᱟ ᱚᱱᱟᱜᱮ ᱟᱯᱮ ᱴᱷᱮᱱ ᱥᱮᱭᱟᱨᱟ᱾ ᱱᱤᱭᱟᱹ ᱵᱞᱚᱜ ᱟᱞᱚ ᱯᱮ ᱥᱠᱤᱯᱟ, ᱪᱮᱫᱟᱜ ᱥᱮ ᱟᱥᱟᱜ ᱠᱟᱹᱱᱟᱹᱧ ᱟᱹᱰᱤ ᱱᱟᱯᱟᱭ ᱯᱮ ᱵᱩᱡᱷᱟᱹᱣᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱟᱞᱮ ᱴᱷᱮᱱᱟᱜ ᱱᱚᱜᱼᱚᱭ ᱨᱮᱞ ᱥᱴᱮᱥᱚᱱ, ᱨᱟᱫᱷᱤᱠᱟᱯᱩᱨ ᱨᱮᱞ ᱥᱴᱮᱥᱚᱱ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱜᱟᱹᱰᱤ ᱫᱚ ᱵᱟᱨᱭᱟ ᱜᱮ ᱢᱮᱱᱟᱜᱼᱟ ᱟᱨ ᱵᱟᱹᱱᱩᱜᱼᱟ, ᱜᱟᱹᱰᱤ ᱫᱚ ᱤᱫᱤ ᱪᱟᱵᱟ ᱠᱟᱫᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱪᱟᱞᱟᱜ ᱡᱚᱠᱷᱚᱡ ᱜᱤᱧ ᱠᱮᱢᱨᱟ ᱟᱯᱮ ᱠᱟᱱᱟ᱾ ᱛᱚ ᱴᱷᱤᱠ ᱜᱮᱭᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱪᱟᱞᱟᱣ ᱞᱮᱱ ᱜᱮᱵᱚᱱ᱾ ᱛᱚ ᱴᱷᱤᱠ ᱜᱮᱭᱟ, ᱚᱠᱟ ᱛᱮᱞᱮ ᱪᱟᱞᱟᱜ ᱠᱟᱱᱟ ᱚᱱᱟᱜᱤᱧ ᱞᱟᱹᱭ ᱟᱯᱮᱭᱟ᱾ ᱟᱨ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱟᱞᱮ ᱱᱤᱛᱚᱜ ᱵᱚᱴᱟ ᱨᱮᱞᱮ ᱫᱮᱡᱚᱜ ᱞᱟᱹᱜᱤᱫ᱾ ᱦᱚᱸᱜᱼᱚᱭ ᱚᱸᱰᱮ ᱰᱟᱦᱟᱨ ᱯᱮ ᱧᱮᱞᱮᱫ ᱠᱟᱱ ᱜᱮᱭᱟ ᱦᱚᱸᱜᱼᱚᱭ᱾ ᱛᱚ ᱱᱤᱛᱚᱜ ᱫᱚ ᱵᱚᱴᱟ ᱨᱮᱞᱮ ᱫᱮᱡᱚᱜ ᱞᱟᱹᱜᱤᱫ᱾ ᱟᱨ ᱦᱟᱹᱱᱤ ᱨᱟᱹᱡᱩ ᱯᱮ ᱧᱮᱞ ᱫᱟᱲᱮᱭᱟᱭ ᱠᱟᱱᱟ, ᱧᱮᱞ ᱧᱟᱢᱚᱜ ᱠᱟᱱᱟᱭ ᱥᱮ ᱵᱟᱝ? ᱚᱱᱟ ᱥᱟᱭᱠᱮᱞ ᱤᱧ ᱫᱮᱡ ᱠᱟᱱᱟ ᱛᱚ, ᱚᱱᱟ ᱛᱤ ᱠᱚ ᱛᱷᱟᱨ ᱛᱷᱟᱨᱟᱜ ᱠᱟᱱᱟ ᱟᱨ ᱵᱟᱝ ᱤᱧ ᱠᱮᱢᱨᱟ ᱫᱟᱲᱮᱭᱟᱜ ᱠᱟᱱᱟ᱾ ᱛᱚ ᱴᱷᱤᱠ ᱜᱮᱭᱟ, ᱱᱤᱭᱟᱹ ᱵᱚᱴᱟ ᱨᱮᱵᱚᱱ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱚᱴᱟ ᱞᱮ ᱫᱮᱡ ᱮᱱᱟ᱾ ᱥᱟᱢᱱᱮ ᱯᱩᱞᱤᱥ ᱢᱮᱱᱟᱭᱟ, ᱮᱜᱮᱨᱟᱭ ᱥᱮ ᱪᱮᱠᱟᱭᱟᱭ ᱚᱠᱚᱭ ᱵᱟᱲᱟᱭ᱾ ᱛᱚ ᱤᱱᱟᱹᱜᱤᱧ ᱠᱮᱢᱨᱟᱭᱟ, ᱟᱵᱟᱨ ᱦᱟᱸᱰᱮ ᱦᱟᱸᱜ ᱵᱚᱱ ᱯᱷᱮᱰᱚᱜᱼᱟ, ᱛᱚᱠᱷᱚᱱᱤᱧ ᱠᱮᱢᱨᱟᱭᱟ, ᱴᱷᱤᱠ ᱜᱮᱭᱟ᱾ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱚᱴᱟ ᱨᱮᱭᱟᱜ ᱵᱨᱤᱡᱽ ᱞᱮ ᱞᱮᱫᱮᱡ ᱟᱠᱟᱱᱟ᱾ ᱱᱚᱜᱼᱚ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱪᱮᱛᱟᱱ ᱠᱚ ᱪᱮᱫ ᱞᱮᱠᱟ ᱧᱮᱞᱚᱜ ᱠᱟᱱᱟ᱾ ᱟᱨ ᱦᱟᱱᱟ ᱟᱲᱮ ᱨᱮᱯᱮ ᱧᱮᱞᱮᱫ ᱠᱟᱱ, ᱚᱱᱟ ᱫᱚ ᱦᱟᱱᱮ ᱜᱟᱰᱟ, ᱚᱱᱟ ᱫᱚ ᱜᱟᱰᱟ ᱠᱟᱱᱟ᱾ ᱟᱞᱮ ᱫᱚ ᱱᱤᱛᱚᱜ ᱵᱨᱤᱡᱽ ᱠᱷᱚᱡ ᱞᱮ ᱯᱷᱮᱰᱚᱜ ᱞᱟᱹᱜᱤᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱠᱚ ᱧᱮᱞᱚᱜ ᱠᱟᱱᱟ ᱵᱚᱴᱟ ᱨᱮ᱾ ᱟᱨ ᱦᱟᱹᱱᱤ ᱨᱟᱹᱡᱩ ᱛᱤᱱᱟᱹᱜ ᱥᱟᱺᱜᱤᱧ ᱨᱮᱞᱤᱧ ᱵᱟᱹᱜᱤ ᱦᱚᱴᱚ ᱠᱟᱫᱮᱭᱟ, ᱟᱹᱞᱤᱧ ᱫᱚ ᱞᱟᱦᱟ ᱞᱟᱦᱟᱛᱮ᱾ ᱟᱨ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱱᱟ ᱵᱚᱴᱟ ᱨᱮᱭᱟᱜ ᱛᱟᱨ ᱠᱚᱯᱮ ᱧᱮᱞ ᱮᱫᱟ ᱪᱮᱫ ᱞᱮᱠᱟ ᱠᱚ ᱜᱮᱫ ᱠᱟᱫᱟ, ᱢᱟᱱᱮ ᱱᱟᱣᱟ ᱛᱮᱠᱚ ᱜᱷᱮᱲᱟᱭᱮᱫᱟ ᱟᱵᱟᱨ᱾ ᱦᱟᱱᱟ ᱟᱲᱮ ᱨᱮᱭᱟᱜ ᱜᱷᱮᱲᱟ ᱫᱚ ᱢᱮᱱᱟᱜᱼᱟ, ᱟᱨ ᱱᱤᱭᱟᱹ ᱟᱲᱮ ᱨᱮᱭᱟᱜ ᱱᱚᱜᱼᱚᱭ ᱪᱷᱟᱰᱟᱣ ᱠᱟᱛᱮ ᱚᱱᱮ ᱚᱱᱠᱟ ᱪᱮᱫ ᱠᱚᱛᱮ ᱵᱟᱝ ᱠᱚ ᱜᱮᱫ ᱟᱠᱟᱫ, ᱟᱨ ᱱᱟᱣᱟ ᱛᱮ ᱟᱵᱟᱨ ᱠᱚ ᱜᱷᱮᱨᱟᱭᱮᱫᱟ᱾ ᱛᱚ ᱟᱞᱮ ᱥᱮᱫ ᱫᱚ ᱵᱟᱠᱚ ᱜᱷᱮᱨᱟᱣ ᱠᱟᱫᱟ, ᱚᱱᱛᱮ ᱢᱟᱱᱮ ᱜᱷᱮᱨᱟ ᱜᱷᱮᱨᱟ ᱛᱮ ᱜᱚᱴᱟ ᱜᱮ ᱪᱟᱞᱟᱜᱼᱟ᱾ ᱟᱨ ᱞᱟᱦᱟ ᱥᱮᱫ ᱨᱮ ᱢᱮᱱᱟᱜᱼᱟ, ᱩᱫᱩᱜ ᱟᱯᱮᱭᱟᱹᱧ ᱪᱮᱫ ᱞᱮᱠᱟ ᱠᱚ ᱜᱷᱮᱨᱟᱭᱮᱫᱟ᱾ ᱢᱟᱱᱮ ᱜᱮᱫ ᱠᱟᱛᱮ ᱠᱚ ᱫᱚᱦᱚ ᱵᱟᱲᱟ ᱟᱠᱟᱫᱼᱟ ᱪᱮᱫ ᱞᱮᱠᱟ᱾ ᱟᱨ ᱦᱚᱸᱜᱼᱚ ᱱᱟ ᱯᱮ ᱧᱮᱞ ᱫᱟᱲᱮᱭᱟᱜ ᱠᱟᱱᱟ, ᱦᱚᱸᱜᱼᱚᱭ ᱦᱚᱸᱜᱼᱚ ᱱᱚᱝᱠᱟ ᱠᱚ ᱜᱷᱮᱨᱟᱭᱟ᱾ ᱧᱮᱞ ᱫᱟᱲᱮᱭᱟᱜ ᱠᱟᱱᱟ ᱯᱮ? ᱩᱥᱩᱞᱟᱠᱚ, ᱟᱹᱰᱤ ᱩᱥᱩᱞ, ᱦᱟᱱᱮ ᱟᱹᱰᱤ ᱩᱥᱩᱞᱟᱠᱚ ᱦᱟᱱᱮ᱾ ᱟᱨ ᱦᱟᱱᱟ ᱥᱟ ᱨᱮᱦᱚᱸ ᱢᱮᱱᱟᱜᱼᱟ, ᱚᱱᱟ ᱠᱟᱹᱴᱤᱡᱟᱜ ᱦᱚᱸ ᱢᱮᱱᱟᱜᱼᱟ᱾ ᱯᱷᱤᱨ ᱦᱚᱸᱜᱼᱚᱭ ᱟᱹᱰᱤ ᱩᱥᱩᱞ ᱜᱷᱮᱨᱟᱭ ᱫᱟᱠᱚ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ, ᱪᱮᱫ ᱦᱩᱭᱩᱜ ᱠᱟᱱᱟ ᱞᱟᱦᱟ ᱥᱮᱫ᱾ ᱧᱮᱞᱮᱫ ᱠᱚᱣᱟ ᱩᱱᱠᱩ ᱫᱚ ᱠᱟᱹᱢᱤᱭ ᱫᱟᱠᱚ, ᱠᱟᱹᱢᱤ ᱦᱚᱲ᱾ ᱵᱚᱛᱚᱨ ᱵᱚᱛᱚᱨ ᱛᱮᱧ ᱠᱮᱢᱮᱨᱟᱭᱮᱫ ᱠᱚᱣᱟ, ᱯᱩᱞᱤᱥ ᱠᱚ ᱧᱮᱞ ᱞᱤᱧ ᱠᱷᱟᱡ ᱪᱮᱫ ᱦᱩᱭᱩᱜᱼᱟ᱾ ᱚᱱᱠᱟ ᱠᱟᱹᱢᱤᱭ ᱫᱟᱠᱚ, ᱚᱱᱠᱟ ᱜᱷᱮᱨᱟ ᱨᱮᱭᱟᱜ ᱠᱟᱹᱢᱤ ᱪᱟᱞᱟᱜ ᱠᱟᱱᱟ᱾ ᱟᱨ ᱜᱚᱡ ᱠᱤᱫᱤᱧᱟ ᱱᱩᱭ ᱦᱚᱲ ᱫᱚ᱾ ᱟᱨ ᱯᱮ ᱧᱮᱞ ᱫᱟᱲᱮᱭᱟᱜ ᱠᱟᱱᱟ ᱦᱚᱸᱜᱼᱚ ᱱᱚᱝᱠᱟ ᱜᱷᱮᱨᱟ᱾ ᱛᱚ ᱱᱚᱸᱰᱮ ᱠᱷᱚᱡ ᱜᱮ ᱟᱞᱮᱭᱟᱜ ᱨᱟᱥᱛᱟ ᱫᱚ ᱢᱩᱪᱟᱹᱫ ᱮᱱᱟ᱾ ᱱᱤᱛᱚᱜ ᱫᱚ ᱦᱚᱸᱜᱼᱚ ᱚᱱᱛᱮ ᱞᱮ ᱪᱟᱞᱟᱜᱼᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱵᱟᱝᱞᱟᱫᱮᱥ ᱨᱮᱭᱟᱜ ᱜᱷᱮᱨᱟ, ᱦᱟᱱᱮ ᱛᱚᱨᱟ ᱯᱮ ᱧᱮᱞ ᱮᱫᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱚᱲᱟᱜ, ᱱᱤᱭᱟᱹ ᱚᱲᱟᱜ ᱨᱮᱫᱚ ᱯᱩᱞᱤᱥ ᱠᱚ ᱛᱟᱦᱮᱱ ᱠᱟᱱᱟ ᱪᱤᱞᱤ᱾ ᱟᱨ ᱜᱚᱴᱟ ᱨᱟᱥᱛᱟ ᱠᱷᱚᱡ ᱫᱚ ᱟᱹᱪᱩᱨ ᱱᱟᱞᱮ, ᱦᱚᱸᱜᱼᱚᱱᱛᱮ ᱱᱤᱛᱚᱜ ᱫᱚ ᱪᱟᱞᱟᱜ ᱟᱞᱮ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ᱾ ᱟᱹᱰᱤ ᱜᱷᱟᱹᱲᱤᱡ ᱜᱮ ᱪᱟᱞᱟᱣ ᱛᱮ ᱞᱟᱜᱟᱣ ᱞᱮᱭᱟ, ᱯᱩᱨᱟᱹ 2 ᱜᱷᱚᱱᱴᱟ ᱞᱟᱜᱟᱣ ᱞᱮᱭᱟ ᱪᱟᱞᱟᱜ ᱛᱮ᱾ ᱛᱚ ᱪᱟᱞᱟᱣ ᱞᱮᱱ ᱜᱮᱵᱚᱱ᱾ ᱛᱚ ᱜᱟᱭᱤᱥ, ᱱᱚᱜᱼᱚ ᱱᱚᱝᱠᱟ ᱧᱮᱞᱮᱫ ᱞᱤᱧᱟᱹ ᱯᱮ, ᱰᱟᱦᱟᱨ ᱞᱤᱧ ᱛᱤᱸᱜᱩ ᱠᱟᱱᱟ ᱟᱨ ᱰᱟᱦᱟᱨ ᱫᱚ ᱟᱹᱰᱤ ᱟᱸᱴ ᱜᱮ ᱵᱟᱹᱲᱤᱡ ᱜᱮᱭᱟ᱾ ᱟᱨ ᱵᱟᱹᱦᱩ ᱫᱚ ᱞᱟᱸᱜᱟ ᱪᱟᱵᱟᱭᱮᱱᱟᱭ ᱛᱷᱮᱠᱱᱟ ᱛᱷᱮᱠᱱᱟ ᱛᱮ, ᱥᱟᱭᱠᱮᱞ ᱛᱮᱞᱤᱧ ᱪᱟᱞᱟᱜ ᱠᱟᱱᱟ ᱡᱮ ᱤᱱᱟᱹᱛᱮ᱾ ᱟᱨ ᱰᱟᱦᱟᱨ ᱯᱮ ᱩᱫᱩᱜ ᱯᱮ ᱠᱟᱱᱟ, ᱦᱟᱱᱮ ᱰᱟᱦᱟᱨ ᱯᱮ ᱧᱮᱞ ᱧᱟᱢ ᱮᱫᱟ᱾ ᱯᱩᱨᱟᱹ ᱢᱟᱱᱮ ᱠᱮᱢᱮᱨᱟ ᱨᱮᱫᱚ ᱢᱚᱡᱽ ᱧᱚᱜ ᱧᱮᱞᱚᱜ ᱠᱟᱱᱟ, ᱠᱤᱱᱛᱩ ᱵᱟᱝ ᱢᱚᱡᱟ, ᱮᱠᱫᱚᱢ ᱯᱩᱨᱟᱹ ᱵᱟᱹᱲᱤᱡ ᱜᱮᱭᱟ ᱰᱟᱦᱟᱨ, ᱯᱩᱨᱟᱹ ᱵᱟᱹᱲᱤᱡ ᱜᱮᱭᱟ᱾ ᱟᱨ ᱢᱟᱱᱮ ᱪᱟᱞᱟᱣ ᱪᱟᱞᱟᱣ ᱛᱮᱞᱤᱧ ᱛᱤᱸᱜᱩ ᱠᱟᱱᱟ, ᱛᱷᱚᱲᱟ ᱨᱮᱥᱴ ᱞᱤᱧ ᱦᱟᱛᱟᱣ ᱮᱫᱟ᱾ ᱚᱱᱠᱟ ᱥᱩᱭᱮᱴᱟᱨ ᱠᱚ ᱦᱚᱨᱚᱜ ᱮᱫᱟ, ᱨᱮᱭᱟᱲ ᱤᱫᱤᱜ ᱠᱟᱱᱟ ᱵᱟᱹᱦᱩ ᱫᱚ᱾ ᱟᱨ ᱢᱤᱫᱴᱮᱱ ᱨᱤᱞᱥ ᱞᱤᱧ ᱵᱷᱤᱰᱤᱭᱳ ᱞᱤᱧ ᱵᱮᱱᱟᱣ ᱠᱮᱫᱟ᱾ ᱛᱚ ᱴᱷᱤᱠ ᱜᱮᱭᱟ ᱜᱟᱭᱤᱥ, ᱪᱟᱞᱟᱣ ᱞᱮᱱ ᱜᱮᱞᱤᱧ, ᱛᱤᱱᱟᱹᱜ ᱥᱟᱺᱜᱤᱧ ᱞᱤᱧ ᱪᱟᱞᱟᱜ ᱠᱟᱱᱟ, ᱟᱨ ᱪᱟᱞᱟᱣ ᱵᱟᱲᱟ ᱠᱟᱛᱮᱫ ᱜᱮᱞᱤᱧ ᱦᱟᱸᱜ ᱚᱱᱟᱞᱤᱧ ᱞᱟᱹᱭ ᱯᱮᱭᱟ ᱡᱮ ᱚᱠᱟ ᱞᱤᱧ ᱪᱟᱞᱟᱜ ᱠᱟᱱᱟ ᱟᱨ ᱛᱤᱱᱟᱹᱜ ᱡᱷᱟᱹᱞ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱱᱤᱭᱟᱹ ᱫᱚ ᱟᱭᱨᱟ, ᱦᱚᱸᱜᱼᱚ ᱱᱚᱝᱠᱟ᱾ ᱱᱚᱸᱰᱮ ᱦᱚᱸ ᱯᱤᱠᱱᱤᱠᱚᱜ ᱠᱚ ᱦᱮᱡ ᱵᱟᱲᱟᱜ ᱜᱮᱭᱟ᱾ ᱦᱚᱸᱜᱼᱚ ᱱᱚᱝᱠᱟ ᱛᱤᱱᱟᱹᱜ ᱢᱚᱡᱽ ᱧᱮᱞᱚᱜ ᱠᱟᱱᱟ ᱫᱟᱨᱮ ᱠᱚ, ᱜᱟᱡᱟᱲ ᱠᱚ ᱰᱟᱦᱟᱨ ᱟᱲᱮ ᱨᱮ᱾ ᱟᱨ ᱜᱚᱴᱟ ᱚᱱᱟ ᱯᱩᱠᱷᱨᱤ ᱢᱮᱱᱟᱜᱼᱟ ᱛᱟᱞᱟᱨᱮ, ᱟᱨ ᱜᱚᱴᱟ ᱵᱮᱲᱦᱟᱭ ᱛᱮ ᱦᱚᱸᱜᱼᱚ ᱱᱚᱝᱠᱟ ᱫᱟᱨᱮ ᱢᱮᱱᱟᱜᱼᱟ᱾ ᱟᱨ ᱱᱚᱸᱰᱮ ᱦᱚᱸ ᱯᱤᱠᱱᱤᱠᱚᱜ ᱠᱚ ᱦᱮᱡ ᱵᱟᱲᱟᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱧᱮᱞᱚᱜ ᱠᱟᱱᱟ ᱥᱮ? ᱱᱤᱭᱟᱹ ᱠᱚᱨᱮ ᱫᱚ ᱨᱤᱞᱥ ᱵᱷᱤᱰᱤᱭᱳ ᱵᱮᱱᱟᱣ ᱟᱹᱰᱤ ᱢᱚᱡᱚᱜᱼᱟ᱾ ᱟᱨ ᱱᱚᱜᱼᱚᱭ ᱱᱤᱭᱟᱹ ᱫᱚ ᱟᱭᱨᱟ ᱢᱳᱲ ᱠᱚ ᱢᱮᱛᱟᱜ ᱠᱟᱱᱟ᱾ ᱛᱚ ᱴᱷᱤᱠ ᱜᱮᱭᱟ, ᱟᱨ ᱱᱤᱛᱚᱜ ᱞᱟᱜᱟᱣ ᱞᱮᱭᱟ ᱦᱚᱭᱛᱳ 1 ᱜᱷᱚᱱᱴᱟ ᱜᱟᱱ, ᱟᱨ 1 ᱜᱷᱚᱱᱴᱟ ᱯᱚᱨᱮ ᱠᱷᱟᱡ ᱜᱮ ᱢᱟᱱᱮ ᱛᱤᱭᱟᱹᱜᱟᱞᱮ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱚᱱᱠᱟ ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ, ᱪᱟᱹᱞᱩ ᱞᱟᱸᱜᱟᱣ ᱠᱟᱱᱟᱞᱮ ᱥᱟᱭᱠᱮᱞ, ᱟᱨ ᱱᱤᱛᱚᱜ ᱫᱚ ᱥᱤᱸᱜᱟᱲᱟ ᱞᱮ ᱡᱚᱢ ᱮᱫᱟ ᱦᱚᱸᱜᱼᱚ ᱱᱚᱝᱠᱟ, ᱱᱚᱜᱼᱚᱭ ᱱᱚᱝᱠᱟ᱾ ᱟᱨ ᱵᱟᱹᱦᱩ ᱯᱮ ᱧᱮᱞᱮ ᱠᱟᱱᱟ, ᱱᱤᱭᱟᱹ ᱨᱮ ᱫᱩᱲᱩᱵ ᱠᱟᱱᱟᱭ, ᱧᱩᱛ ᱜᱮ ᱧᱮᱞᱚᱜ ᱠᱟᱱᱟᱭ ᱚᱱᱟ ᱟᱲᱮ ᱠᱷᱚᱡ᱾ ᱟᱨ ᱤᱧ ᱯᱮ ᱧᱮᱞᱤᱧ ᱠᱟᱱᱟ ᱦᱚᱸᱜᱼᱚ ᱱᱚᱝᱠᱟ, ᱞᱩᱥᱩ ᱯᱩᱸᱰᱩ ᱪᱟᱵᱟᱭᱮᱱᱟᱹᱧ ᱪᱟᱹᱞᱩ ᱪᱟᱹᱞᱩ ᱛᱮ᱾ ᱟᱨ ᱱᱤᱭᱟᱹ ᱨᱮ ᱵᱟᱹᱦᱩ ᱢᱮᱱᱟᱭᱟ᱾ ᱧᱩᱛ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱡᱚᱢ ᱵᱟᱲᱟ ᱠᱟᱜ ᱞᱮᱜᱮ ᱞᱮ ᱱᱚᱜᱼᱚ ᱱᱚᱝᱠᱟ᱾ ᱪᱟᱢᱚᱪ ᱫᱚ ᱵᱟᱝ ᱦᱩᱭᱩᱜᱼᱟ, ᱛᱤ ᱛᱮᱜᱮ ᱠᱟᱹᱢᱤ ᱫᱚ ᱪᱟᱞᱟᱣ ᱦᱩᱭᱩᱜᱼᱟ᱾ ᱛᱚ ᱴᱷᱤᱠ ᱜᱮᱭᱟ ᱜᱟᱭᱤᱥ, ᱡᱚᱢ ᱠᱟᱜ ᱞᱮᱜᱮ ᱞᱮ ᱥᱤᱸᱜᱟᱲᱟ᱾ ᱟᱨ ᱛᱚ ᱜᱟᱭᱤᱥ, ᱯᱷᱟᱭᱱᱟᱞᱤ ᱦᱚᱸᱜᱼᱚ ᱱᱚᱝᱠᱟ ᱪᱟᱞᱟᱜ ᱛᱮᱜᱮ ᱢᱮᱱᱟᱜ ᱞᱤᱧᱟᱹ, ᱧᱮᱞᱮᱫ ᱞᱤᱧᱟᱹ ᱯᱮ᱾ ᱟᱨ ᱵᱟᱹᱦᱩ ᱫᱚ ᱦᱟᱱᱮ ᱛᱟᱭᱱᱚᱢ ᱨᱮ ᱫᱮᱡ ᱠᱟᱱᱟᱭ ᱥᱟᱭᱠᱮᱞ ᱨᱮ ᱢᱮᱱᱟᱭᱟᱭ, ᱟᱨ ᱤᱧ ᱫᱚ ᱦᱚᱸᱜᱼᱚ ᱱᱚᱝᱠᱟ ᱥᱟᱭᱠᱮᱞ ᱪᱟᱹᱞᱩ ᱪᱟᱹᱞᱩ ᱛᱮ ᱪᱟᱞᱟᱜ ᱠᱟᱱᱟᱞᱤᱧ᱾ ᱛᱚ ᱱᱟᱹᱭᱦᱟᱹᱨ ᱞᱤᱧ ᱪᱟᱞᱟᱜ ᱠᱟᱱᱟ, ᱞᱟᱹᱭ ᱯᱮ ᱠᱟᱹᱱᱟᱹᱧ᱾ ᱟᱥᱟ ᱠᱟᱛᱮ ᱢᱮᱱᱟᱜ ᱯᱮᱭᱟ ᱟᱯᱮ ᱦᱚᱸ ᱟᱹᱰᱤ ᱜᱷᱟᱹᱲᱤᱡ ᱠᱷᱚᱡ, ᱵᱟᱠᱷᱟᱡ ᱢᱮᱱᱟ ᱯᱮ ᱡᱮ ᱚᱠᱟ ᱨᱮᱠᱤᱱ ᱪᱟᱞᱟᱜ ᱠᱟᱱᱟ, ᱢᱮᱱᱟ ᱯᱮ ᱡᱮ ᱚᱠᱟ ᱨᱮᱠᱤᱱ ᱪᱟᱞᱟᱜ ᱠᱟᱱᱟ, ᱵᱟᱹᱠᱤᱱ ᱞᱟᱹᱭᱫᱟ, ᱠᱷᱟᱹᱞᱤ ᱪᱟᱞᱟᱜ ᱛᱮᱜᱮ ᱢᱮᱱᱟᱜ ᱠᱤᱱᱟ᱾ ᱛᱚ ᱚᱱᱟᱛᱮᱧ ᱞᱟᱹᱭᱟᱫ ᱯᱮᱭᱟ, ᱱᱟᱹᱭᱦᱟᱹᱨ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ, ᱛᱤᱭᱳᱜ ᱠᱟᱜ ᱞᱮᱜᱮ᱾ ᱯᱷᱟᱭᱱᱟᱞᱤ ᱟᱹᱞᱤᱧ ᱛᱤᱭᱳᱜ ᱠᱮᱫᱟ ᱞᱤᱧ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱛᱚ ᱴᱷᱤᱠ ᱜᱮᱭᱟ, ᱵᱷᱤᱛᱨᱤ ᱵᱚᱱ ᱵᱚᱞᱚ ᱞᱮᱱ᱾ ᱯᱷᱟᱭᱱᱟᱞᱤ ᱟᱞᱮ ᱦᱮᱡ ᱛᱤᱭᱳᱜ ᱠᱮᱫᱟᱞᱮ, ᱦᱮᱡ ᱵᱟᱲᱟ ᱠᱟᱛᱮ ᱞᱮ ᱧᱮᱞᱮ ᱠᱟᱱᱟ ᱦᱟᱹᱱᱤ, ᱦᱟᱹᱱᱤ ᱨᱟᱡᱩ᱾ ᱟᱹᱞᱤᱧ ᱫᱚ ᱫᱟᱠᱟ ᱠᱚ ᱧᱮᱞ ᱠᱟᱱᱟ᱾ ᱛᱚ ᱴᱷᱤᱠ ᱜᱮᱭᱟ᱾ ᱥᱚ ᱠᱟᱱ ᱛᱟᱠᱚᱣᱟ᱾ ᱵᱟᱹᱧ ᱵᱟᱲᱟᱭ ᱠᱟᱫᱮᱭᱟ᱾ ᱤᱧ ᱵᱟᱢ ᱩᱰᱩᱠ ᱫᱤᱧ ᱵᱟᱝ ᱪᱚ᱾ ᱪᱮᱫ ᱪᱤᱠᱟᱹᱫᱟ ᱟᱢ? ᱪᱮᱫ ᱪᱤᱠᱟᱹᱫᱟ ᱟᱢ? ᱦᱮᱸ ᱛᱚ᱾ ᱦᱩᱭᱱᱟ? ᱢᱟ, ᱠᱟᱴᱠᱚᱢ ᱢᱮᱛᱟᱭ ᱢᱮ᱾ ᱩᱱᱤ ᱢᱟ ᱚᱠᱚᱭ ᱛᱤᱧ ᱠᱟᱱ ᱜᱮᱭᱟ᱾ ᱵᱟᱱᱟ ᱦᱚᱲ ᱫᱚ ᱵᱟᱨᱭᱟ ᱠᱟᱴᱟ ᱢᱮᱱᱟᱜ ᱫᱚ᱾ ᱟᱢᱟ? ᱟᱢ ᱚᱱᱟᱴᱟᱜ, ᱟᱢ ᱚᱱᱟᱴᱟᱜ, ᱟᱢ ᱚᱱᱟᱴᱟᱜ᱾ ᱵᱤᱲᱤ ᱢᱮ, ᱵᱤᱲᱤ ᱢᱮ, ᱵᱤᱲᱤ ᱢᱮ, ᱵᱤᱲᱤ ᱢᱮ᱾ ᱵᱤᱲᱤ ᱢᱮ, ᱵᱤᱲᱤ ᱢᱮ᱾ ᱯᱟᱭ ᱮᱢᱟᱢᱟ, ᱯᱟᱭ᱾ ᱦᱮᱭ, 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 ᱦᱮᱭ᱾ ᱥᱟᱵ ᱢᱮ, ᱵᱟᱝ᱾ ᱥᱟᱵ ᱢᱮ, ᱥᱟᱵ ᱢᱮ᱾ ᱥᱟᱵ ᱢᱮ, ᱥᱟᱵ ᱢᱮ᱾ ᱵᱟᱭ ᱫᱟᱲᱮᱭᱟᱜᱼᱟ ᱩᱱᱤ ᱫᱚ᱾ ᱱᱚᱰᱮ ᱥᱟᱵ ᱢᱮ, ᱱᱚᱰᱮ, ᱱᱚᱰᱮ᱾ ᱥᱟᱵ ᱢᱮ᱾ ᱵᱟᱭ ᱵᱩᱡᱷᱟᱹᱣᱟ᱾ ᱟᱞᱚᱢ ᱨᱟᱜᱟ᱾ ᱯᱟᱭ ᱮᱢᱟᱢᱟ, ᱯᱟᱭ᱾ ᱦᱮᱸ᱾ ᱯᱟᱭ ᱮᱢᱟᱢᱟ᱾ ᱥᱟᱵ, ᱟᱞᱚᱢ ᱨᱟᱜᱟ᱾ ᱟᱞᱚᱢ ᱨᱟᱜᱟ, ᱥᱟᱵ ᱠᱚᱢ᱾ ᱟᱲᱟᱜ ᱢᱮ, ᱨᱤᱢᱟ, ᱟᱲᱟᱜ ᱢᱮ᱾ ᱦᱟᱹᱱᱤ᱾ ᱥᱟᱵ ᱢᱮ, ᱥᱟᱵ ᱢᱮ᱾ ᱯᱟᱭ ᱮᱢᱟᱢᱟ᱾ ᱯᱟᱭ ᱵᱟᱭ ᱧᱟᱢᱟ᱾ ᱥᱟᱵ ᱢᱮ, ᱥᱟᱵ ᱢᱮ, ᱯᱟᱭ ᱮᱢᱟᱢ, ᱵᱟᱹᱵᱩ, ᱯᱟᱭ, ᱯᱟᱭ᱾ ᱵᱟᱭ ᱥᱟᱵᱮᱭᱟ᱾ ᱞᱟᱡᱟᱣ ᱱᱟ᱾ ᱵᱟᱭ ᱦᱟᱛᱟᱣᱟ, ᱯᱟᱭ᱾ ᱵᱟᱭ ᱦᱟᱛᱟᱣᱟ᱾ ᱞᱟᱡᱟᱣ᱾ ᱟᱹᱰᱤ ᱜᱟᱱ ᱜᱮᱭᱟ᱾ ᱫᱟᱫᱟ ᱦᱟᱱᱮ, ᱫᱟᱫᱟ ᱯᱟᱭ᱾ ᱦᱮᱸ? ᱟᱢᱟᱜ ᱞᱟᱹᱰᱩ ᱧᱚᱜ ᱠᱟ, ᱞᱟᱹᱰᱩ, ᱞᱟᱹᱰᱩ᱾ ᱞᱟᱹᱰᱩ ᱧᱚᱜ ᱠᱟ, ᱞᱟᱹᱰᱩ᱾ ᱦᱤᱡᱩᱜ ᱢᱮ᱾ ᱞᱟᱹᱰᱩ ᱧᱚᱜ ᱠᱟ, ᱞᱟᱹᱰᱩ, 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 ᱞᱟᱹᱰᱩ᱾ ᱦᱟᱱᱟ ᱫᱟᱫᱟ ᱠᱚ ᱮᱢᱟᱭ ᱠᱟᱱᱟ, ᱦᱟᱱᱮ, ᱠᱚᱭᱚᱜ ᱢᱮ᱾ ᱦᱟᱱᱮ ᱪᱟᱞᱟᱜ, ᱦᱟᱱᱮ, ᱦᱟᱱᱮ᱾ ᱟᱨ 10 ᱴᱟᱠᱟ, ᱦᱟᱱᱮ᱾ ᱦᱟᱱᱮ᱾ 10 ᱴᱟᱠᱟ᱾ ᱦᱳᱭ᱾ 10 ᱴᱟᱠᱟ ᱥᱳᱭ᱾ ᱦᱟᱱᱮ ᱮᱢᱟᱢ ᱢᱟᱭᱟ 50 ᱴᱟᱠᱟ, ᱦᱮᱸ? ᱱᱚᱰᱮ ᱫᱚ᱾ ᱮᱠᱫᱚᱢ᱾ ᱡᱟᱶᱟᱭ ᱠᱚᱲᱟ ᱦᱮᱡ ᱠᱟᱱᱟ ᱵᱟᱝ? ᱰᱚᱵᱚᱜ ᱢᱮ᱾ ᱰᱚᱵᱚᱜ, ᱰᱚᱵᱚᱜ᱾ ᱰᱚᱵᱚᱜ ᱢᱮ᱾ ᱢᱟ᱾ ᱟᱢ ᱦᱚᱸ ᱰᱚᱵᱚᱜ, ᱢᱟ, ᱛᱚᱵᱮ ᱢᱮ᱾ ᱟᱢ ᱦᱤᱡᱩᱜ, ᱟᱢ ᱦᱤᱡᱩᱜ᱾ ᱵᱚᱜ, ᱢᱟᱨᱟᱝ ᱵᱟᱭ ᱰᱚᱵᱚᱜ᱾ ᱵᱚᱜ ᱢᱮ᱾ ᱤᱧ ᱫᱚ ᱟᱹᱰᱤ ᱟᱸᱴ ᱞᱟᱡᱟᱜ ᱠᱟᱱᱟ ᱤᱧ ᱫᱚ᱾ ᱦᱟᱱᱟ ᱫᱩᱲᱩᱵ ᱢᱮ, ᱫᱩᱲᱩᱵ ᱢᱮ᱾ ᱦᱮᱸ᱾ ᱦᱮᱸ᱾ ᱫᱤᱫᱤ ᱵᱚᱱ ᱰᱚᱵᱚᱜ ᱠᱟᱱᱟ, ᱫᱤᱫᱤ᱾ ᱛᱚ ᱜᱟᱭᱤᱥ, ᱱᱚᱜᱼᱚ ᱱᱚᱝᱠᱟ ᱦᱮᱡ ᱥᱮᱴᱮᱨ ᱮᱱᱟᱹᱧ, ᱧᱮᱞ ᱠᱤᱫᱤᱧᱟ ᱯᱮ, ᱟᱨ ᱪᱮᱫᱠᱟ ᱡᱟᱸᱜᱟ ᱠᱚ ᱟᱹᱨᱩᱵ ᱠᱤᱫᱤᱧᱟ, ᱚᱱᱟ ᱦᱚᱸᱯᱮ ᱧᱮᱞ ᱠᱮᱫᱟ᱾ ᱟᱨ ᱱᱤᱛᱚᱜ ᱫᱚ ᱥᱚᱲᱚᱠ ᱥᱮᱫ ᱫᱟᱬᱟᱱᱤᱧ ᱛᱩᱫ ᱠᱟᱱᱟ, ᱚᱱᱠᱟ ᱚᱵᱷᱤᱡᱤᱛ ᱦᱚᱸ ᱢᱮᱱᱟᱭᱟ ᱚᱱᱟ ᱨᱮ, ᱩᱱᱤ ᱧᱮᱞᱮ ᱠᱟᱱᱟ ᱯᱮ, ᱞᱟᱡᱟᱜ ᱠᱟᱱᱟᱭ ᱛᱷᱚᱲᱟ ᱛᱷᱚᱲᱟ᱾ ᱥᱨᱤᱵᱟᱥ ᱦᱚᱸ ᱢᱮᱱᱟᱭᱟ᱾ ᱛᱚ ᱱᱚᱜᱼᱚ ᱱᱚᱝᱠᱟ ᱧᱮᱞᱮᱫ ᱞᱮᱭᱟ ᱯᱮ, ᱪᱟᱞᱟᱜ ᱠᱟᱱᱟᱞᱮ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ᱾ ᱟᱨ ᱵᱟᱹᱦᱩ ᱫᱚ ᱩᱱᱤ ᱫᱚ ᱢᱟᱱᱮ ᱠᱟᱹᱢᱤ ᱛᱮ ᱵᱮᱥᱛᱚᱭᱮᱱᱟᱭ ᱱᱚᱰᱮ ᱦᱮᱡ ᱥᱟᱶᱛᱮ ᱟᱠᱚᱣᱟᱜ ᱚᱲᱟᱜ ᱨᱮ᱾ ᱟᱨ ᱴᱷᱤᱠ ᱜᱮᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱵᱟᱭ ᱵᱟᱭ᱾